ᱢᱟ ᱧᱮᱞᱮ ᱢᱮ, ᱱᱩᱭ ᱦᱟᱲᱟᱢ ᱦᱤᱨᱳ ᱫᱚ ᱱᱚᱰᱮ ᱜᱮᱢ ᱫᱟᱹᱲ ᱦᱮᱡ ᱞᱮᱱ᱾ ᱮ ᱥᱩᱨᱩᱡᱽᱢᱩᱱᱤ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱫ ᱛᱮ ᱥᱩᱨᱩᱡᱽᱢᱩᱱᱤ? ᱟᱲᱟᱜ ᱫᱚ ᱵᱟᱹᱧ ᱥᱟᱞᱟᱭᱮᱫᱼᱟ᱾ ᱚᱦᱚ, ᱟᱲᱟᱜ ᱮᱢ ᱥᱟᱞᱟᱭᱮᱫᱼᱟ ᱵᱟ? ᱥᱤᱫ ᱟᱹᱧ, ᱥᱤᱫ᱾ ᱚ, ᱥᱤᱫ ᱮᱫ ᱟᱢ᱾ ᱦᱮᱸ᱾ ᱛᱟᱯᱚᱨᱮᱢ ᱥᱟᱞᱟᱭᱟ᱾ ᱦᱳᱭ᱾ ᱛᱟᱯᱚᱨᱮᱢ ᱩᱛᱩᱭᱟ᱾ ᱦᱳᱭ᱾ ᱛᱟᱯᱚᱨᱮ ᱫᱟᱠᱟᱢ ᱡᱚᱢᱟ᱾ ᱦᱳᱭ᱾ ᱛᱚᱵᱮ ᱦᱟᱺᱰᱤ ᱫᱚ ᱛᱤᱱᱨᱮᱢ ᱵᱚᱰᱚᱡᱟ? ᱦᱮᱸ ᱛᱮᱭᱟ ᱦᱟᱲᱟᱢ ᱦᱤᱨᱳ᱾ ᱦᱮᱸ᱾ ᱤᱧ ᱫᱚ ᱦᱟᱺᱰᱤ ᱫᱚᱧ ᱦᱟᱹᱨ ᱟᱠᱟᱫ ᱨᱮᱥᱮ᱾ ᱚᱦᱚ, ᱦᱟᱺᱰᱤ ᱫᱚ ᱵᱟᱢ ᱦᱟᱹᱨ ᱠᱟᱜᱼᱟ ᱵᱟ? ᱛᱮᱦᱮᱧ ᱫᱚ ᱵᱟᱹᱧ ᱦᱟᱹᱨ ᱟᱠᱟᱫᱼᱟ᱾ ᱚᱦᱚ᱾ ᱦᱚᱞᱟ ᱨᱤᱧ ᱟᱹᱠᱷᱨᱤᱧ ᱪᱟᱵᱟ ᱟᱠᱟᱫᱼᱟ᱾ ᱟᱪᱪᱷᱟ, ᱟᱪᱪᱷᱟ, ᱦᱚᱞᱟ ᱨᱮ ᱟᱹᱠᱷᱨᱤᱧ ᱠᱚᱫᱚᱢ ᱪᱟᱵᱟ ᱠᱟᱜᱼᱟ ᱵᱟ? ᱡᱷᱚᱛᱚᱧ ᱪᱟᱵᱟ ᱠᱟᱜᱼᱟ᱾ ᱟᱫᱚ ᱥᱩᱨᱩᱡᱽᱢᱩᱱᱤ ᱦᱚᱨᱛᱤᱧ ᱪᱟᱞᱟᱜ ᱠᱟᱱ ᱛᱟᱦᱮᱸᱫᱼᱟ, ᱵᱩᱡᱷᱟᱹᱣ᱾ ᱚᱱᱛᱮ ᱠᱷᱚᱱ ᱫᱚ ᱚᱠᱟᱛᱮᱢ ᱯᱷᱟᱱᱴᱤᱞ ᱦᱤᱡᱩᱜ ᱠᱟᱱᱟ ᱱᱟᱛᱮ? ᱟᱫᱚ ᱱᱚᱰᱮᱧ ᱧᱮᱞ ᱧᱟᱢ ᱠᱮᱫ ᱢᱮᱭᱟ ᱡᱚᱠᱷᱚᱱ, ᱟᱫᱚ ᱚᱱᱟ ᱯᱟᱹᱦᱤᱞ ᱠᱟᱛᱷᱟᱧ ᱩᱭᱦᱟᱹᱨ ᱠᱮᱜᱼᱟ, ᱢᱟᱨᱮ ᱫᱩᱞᱟᱹᱲ ᱠᱟᱛᱷᱟ, ᱰᱟᱺᱜᱩᱣᱟᱹ ᱡᱚᱠᱷᱟ᱾ ᱦᱮᱸ? ᱚᱱᱮ ᱡᱟᱦᱟᱸ ᱞᱮᱠᱟ ᱠᱷᱤᱡᱩᱨ ᱵᱩᱴᱟᱹ ᱨᱮ ᱫᱩᱲᱩᱵ ᱠᱟᱛᱮᱫ ᱦᱟᱸᱜ ᱞᱟᱝ ᱫᱩᱞᱟᱹᱲᱮᱫ ᱛᱟᱦᱮᱸᱫ ᱫᱚ, ᱚᱱᱟ ᱠᱚᱧ ᱩᱭᱦᱟᱹᱨ ᱜᱚᱫ ᱠᱮᱜᱼᱟ᱾ ᱟᱫᱚ ᱱᱮᱛᱟᱨ ᱢᱟᱞᱟᱝ ᱦᱟᱲᱟᱢ ᱵᱩᱲᱦᱤ᱾ ᱦᱮᱸ ᱛᱮᱭᱟ ᱦᱟᱲᱟᱢ ᱦᱤᱨᱳ᱾ ᱦᱮᱸ? ᱦᱮᱸ, ᱚᱱᱟ ᱠᱚᱫᱚ ᱵᱟᱫ ᱠᱟᱜ ᱢᱮ ᱥᱮ, ᱥᱮᱫᱟᱭ ᱫᱩᱞᱟᱹᱲ ᱫᱚ ᱪᱮᱫ ᱛᱮᱢ ᱩᱭᱦᱟᱹᱨᱮᱜᱼᱟ? ᱥᱮᱫᱟᱭ ᱫᱩᱞᱟᱹᱲ ᱫᱚ ᱵᱟᱹᱧ ᱩᱭᱦᱟᱹᱨᱟ᱾ ᱟᱫᱚ? ᱵᱟᱹᱧ ᱩᱭᱦᱟᱹᱨᱮᱫ ᱛᱟᱦᱮᱸᱫᱼᱟ, ᱥᱟᱹᱨᱤᱜᱮ ᱵᱟᱹᱧ ᱩᱭᱦᱟᱹᱨᱮᱫ ᱛᱟᱦᱮᱸᱫ, ᱢᱮᱱᱠᱷᱟᱱ ᱵᱩᱰᱷᱤ ᱛᱤᱧ ᱡᱟᱦᱟᱸ ᱛᱤᱥ ᱠᱷᱚᱱᱮ ᱞᱚᱦᱚᱢᱮᱱᱟᱭ, ᱢᱮᱱᱫᱚᱭ ᱵᱚᱸᱜᱟ ᱛᱟᱞᱟᱭᱮᱱᱟ᱾ ᱦᱳᱭ, ᱦᱳᱭ᱾ ᱤᱱ ᱦᱤᱞᱳᱜ ᱠᱷᱚᱡ ᱜᱮ ᱫᱚᱢᱮᱧ ᱩᱭᱦᱟᱹᱨ ᱠᱮᱫ᱾ ᱟᱢ ᱢᱟ ᱤᱧᱮᱢ ᱫᱩᱞᱟᱹᱲ ᱞᱤᱫᱤᱧ, ᱢᱮᱱᱠᱷᱟᱱᱮᱢ ᱡᱟᱶᱟᱭᱮᱱᱟ ᱤᱧ ᱫᱟᱫᱟ ᱴᱷᱮᱱ᱾ ᱦᱮᱸ ᱛᱮᱭᱟ ᱦᱟᱲᱟᱢ ᱦᱤᱨᱳ, ᱪᱮᱫ ᱤᱧ ᱢᱮᱛᱟᱢᱟ? ᱦᱮᱸ᱾ ᱭᱟ, ᱟᱢ ᱢᱟᱧ ᱫᱩᱞᱟᱹᱲ ᱞᱮᱫ ᱢᱮᱭᱟ᱾ ᱦᱮᱸ᱾ ᱢᱮᱱᱠᱷᱟᱱ ᱟᱢ ᱫᱟᱫᱟ ᱜᱮ ᱪᱚᱨᱚᱠ ᱢᱟᱧ ᱧᱮᱞ ᱠᱮᱫᱮ᱾ ᱳᱦᱳ, ᱤᱧ ᱫᱟᱫᱟ ᱪᱚᱨᱚᱠᱮᱢ ᱧᱮᱞ ᱠᱮᱫᱮᱭᱟ, ᱚᱱᱟ ᱠᱷᱟᱹᱛᱤᱨ ᱤᱧ ᱫᱟᱫᱟ ᱴᱷᱮᱱᱮᱢ ᱦᱮᱡ ᱮᱱᱟ᱾ ᱦᱳᱭ᱾ ᱤᱧ ᱫᱚᱢ ᱨᱟᱹᱭᱡᱟᱹᱲ ᱠᱤᱫᱤᱧᱟ᱾ ᱨᱟᱹᱭᱡᱟᱹᱲ ᱫᱚ ᱵᱟᱝᱟ᱾ ᱟᱫᱚ? ᱟᱢ ᱫᱚ ᱠᱟᱹᱴᱤᱡ ᱥᱟᱭᱤᱰ ᱧᱚᱜ ᱨᱤᱧ ᱫᱚᱦᱚ ᱠᱮᱫ ᱢᱮᱭᱟ᱾ ᱚ, ᱥᱟᱭᱤᱰ ᱧᱚᱜ ᱨᱮᱢ ᱫᱚᱦᱚ ᱠᱮᱫᱤᱧᱟ᱾ ᱦᱳᱭ᱾ ᱦᱳᱭ ᱯᱟᱨᱟ, ᱤᱧ ᱦᱚᱧ ᱦᱤᱲᱤᱧ ᱞᱮᱫ ᱢᱮᱭᱟ᱾ ᱡᱟᱦᱟᱸ ᱛᱤᱥ ᱠᱷᱚᱱ ᱤᱧᱤᱡ ᱵᱩᱰᱷᱤ ᱛᱤᱧ, ᱵᱩᱡᱷᱟᱹᱣ ᱥᱮ, ᱡᱟᱦᱟᱸ ᱛᱤᱥ ᱠᱷᱚᱱᱮ ᱞᱚᱦᱚᱢᱮᱱᱟ, ᱤᱱ ᱦᱤᱞᱳᱜ ᱠᱷᱚᱡ ᱜᱮ ᱟᱨᱦᱚᱸ ᱚᱱᱟ ᱯᱟᱹᱦᱤᱞ ᱫᱩᱞᱟᱹᱲ ᱜᱤᱧ ᱩᱭᱦᱟᱹᱨ ᱠᱮᱜᱼᱟ᱾ ᱟᱫᱚ ᱤᱧ ᱫᱟᱫᱟ ᱦᱚᱸᱭ ᱦᱟᱲᱟᱢ ᱪᱟᱵᱟᱭᱮᱱᱟᱭ, ᱵᱩᱡᱷᱟᱹᱣ᱾ ᱫᱚᱢᱮ᱾ ᱩᱱᱤ ᱦᱚᱸ ᱜᱟᱯᱟ ᱢᱮᱭᱟᱝ ᱮ ᱜᱩᱡᱩᱜᱼᱟᱭ ᱦᱟᱸᱜ, ᱜᱤᱛᱤᱡ ᱨᱮᱜᱮ ᱦᱮᱱᱟᱭᱟ᱾ ᱜᱤᱛᱤᱡ ᱠᱷᱚᱱ ᱜᱮ ᱵᱟᱭ ᱵᱮᱨᱮᱫ ᱫᱟᱜ ᱠᱟᱱᱟ, ᱟᱫᱚ ᱪᱮᱫ ᱤᱧ ᱞᱟᱹᱭ? ᱜᱤᱛᱤᱡ ᱨᱮᱜᱮ ᱨᱟᱪᱟᱭᱮᱜᱼᱟᱭ᱾ ᱟᱫᱚ ᱪᱮᱫ ᱤᱧ ᱞᱟᱹᱭᱮᱫ ᱛᱟᱦᱮᱸᱫ, ᱡᱩᱫᱤ ᱤᱧ ᱴᱷᱮᱱ ᱫᱩᱥᱨᱟᱹᱢ ᱡᱟᱶᱟᱭ ᱩᱪᱟᱹᱲ ᱠᱚᱜᱼᱟ᱾ ᱦᱟᱭ ᱯᱷᱨᱮᱱᱰᱥ, ᱛᱮᱦᱮᱧ ᱟᱯᱮ ᱠᱚ ᱢᱤᱫᱴᱮᱱ ᱤᱱᱴᱟᱨᱮᱥᱴᱤᱝ ᱴᱨᱮᱰᱤᱝ ᱟᱯ ᱵᱤᱥᱚᱭ ᱛᱤᱧ ᱞᱟᱹᱭ ᱟᱯᱮ ᱞᱟᱹᱜᱤᱫᱼᱟ, ᱡᱟᱦᱟᱸᱭᱟᱜ ᱧᱩᱛᱩᱢ ᱦᱩᱭᱩᱜ ᱠᱟᱱᱟ ᱵᱤᱱᱳᱢᱳ᱾ ᱛᱚ ᱚᱲᱟᱜ ᱨᱮ ᱫᱩᱲᱩᱵ ᱠᱟᱛᱮ ᱪᱟᱸᱫᱚ ᱯᱤᱪᱷᱤ 30,000 ᱴᱟᱠᱟ ᱯᱮ ᱤᱱᱠᱚᱢ ᱫᱟᱲᱮᱭᱟᱜᱼᱟ᱾ ᱢᱟᱱᱮ ᱯᱟᱨ ᱰᱮ 1500 ᱴᱟᱠᱟ ᱜᱟᱱ ᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ ᱜᱩᱜᱩᱞ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ 100% ᱞᱤᱜᱟᱞ ᱟᱯᱞᱤᱠᱮᱥᱚᱱ ᱠᱟᱱᱟ᱾ ᱱᱚᱣᱟ ᱟᱯᱥ ᱨᱮ ᱟᱯᱮ ᱟᱹᱰᱤ ᱨᱚᱠᱚᱢ ᱛᱮᱯᱮ ᱴᱨᱮᱰᱤᱝ ᱫᱟᱲᱮᱭᱟᱜᱼᱟ, ᱡᱟᱦᱟᱸ ᱞᱮᱠᱟ ᱜᱩᱜᱩᱞ, ᱟᱯᱮᱞ, ᱜᱳᱞᱰ, ᱟᱨ ᱠᱚᱨᱮᱱᱥᱤ ᱨᱮᱦᱚᱸ ᱯᱮ ᱤᱭᱩᱡᱽ ᱫᱟᱲᱮᱭᱟᱜᱼᱟ, ᱡᱟᱦᱟᱸ ᱞᱮᱠᱟ USD, ᱭᱩᱨᱳ᱾ ᱱᱚᱣᱟ ᱨᱮ ᱟᱯᱮ 90% ᱫᱷᱟᱹᱵᱤᱡ ᱯᱨᱚᱯᱷᱤᱴ ᱯᱮ ᱧᱟᱢ ᱫᱟᱲᱮᱭᱟᱜᱼᱟ᱾ ᱱᱚᱣᱟ ᱯᱞᱟᱴᱯᱷᱚᱨᱢ ᱨᱮ ᱟᱯᱮ ᱯᱮ ᱧᱮᱞ ᱫᱟᱲᱮᱭᱟᱜᱼᱟ ᱟᱥᱮᱴ ᱨᱮᱱᱟᱜ ᱵᱷᱮᱞᱩ ᱪᱮᱛᱟᱱ ᱪᱟᱞᱟᱜ ᱠᱟᱱᱟ ᱥᱮ ᱞᱟᱛᱟᱨ ᱥᱮᱱ ᱥᱮᱱᱚᱜ ᱠᱟᱱᱟ᱾ ᱧᱮᱞ ᱛᱟᱵᱚᱱ ᱯᱮ, ᱱᱤᱛᱚᱜ ᱤᱧᱟᱹᱜ ᱨᱤᱭᱮᱞ ᱮᱠᱟᱣᱩᱱᱴ ᱠᱷᱚᱱ ᱴᱨᱮᱰᱤᱝ ᱠᱟᱛᱮ ᱤᱧ ᱧᱮᱞ ᱦᱚᱪᱚ ᱯᱮ ᱛᱟᱵᱚᱱᱟ᱾ ᱤᱧᱤᱧ ᱵᱷᱟᱹᱵᱤᱭᱮᱫᱼᱟ ᱟᱥᱮᱴ ᱨᱮᱱᱟᱜ ᱵᱷᱮᱞᱩ ᱪᱮᱛᱟᱱ ᱥᱮᱫ ᱪᱟᱞᱟᱜᱼᱟ, ᱚᱱᱟ ᱠᱷᱟᱹᱛᱤᱨ 700 ᱴᱟᱠᱟᱧ ᱞᱟᱜᱟᱣ ᱠᱮᱜᱼᱟ᱾ ᱛᱚ 700 ᱴᱟᱠᱟ ᱞᱟᱜᱟᱣ ᱯᱚᱨᱮ ᱦᱟᱸᱜ ᱧᱮᱞ ᱛᱟᱵᱚᱱ ᱯᱮ, ᱱᱤᱛᱚᱜ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ᱾ ᱭᱮᱥ, 1295 ᱴᱟᱠᱟ ᱱᱤᱛᱚᱜ ᱤᱧ ᱧᱟᱢ ᱦᱩᱭ ᱠᱮᱜᱼᱟ᱾ ᱟᱯᱮᱭᱟᱜ ᱱᱚᱣᱟ ᱡᱤᱛᱠᱟᱹᱨ ᱟᱠᱟᱱ ᱴᱟᱠᱟ ᱟᱯᱮᱭᱟᱜ ᱯᱮᱴᱤᱮᱢ ᱢᱟᱫᱽᱫᱷᱚᱢ ᱛᱮ ᱟᱨ ᱵᱟᱠᱷᱟᱡ ᱫᱚ ᱟᱯᱮᱭᱟᱜ ᱟᱠᱟᱣᱩᱱᱴ ᱢᱟᱫᱽᱫᱷᱚᱢ ᱛᱮ 24 ᱜᱷᱚᱱᱴᱟ ᱵᱷᱤᱛᱤᱨ ᱨᱮᱯᱮ ᱩᱴᱷᱟᱹᱣ ᱫᱟᱲᱮᱭᱟᱜᱼᱟ᱾ ᱱᱚᱣᱟ ᱨᱮ ᱟᱯᱮ ᱢᱤᱱᱤᱢᱟᱢ 350 ᱴᱟᱠᱟ ᱯᱮ ᱰᱤᱯᱚᱡᱤᱴ ᱫᱟᱲᱮᱭᱟᱜᱼᱟ᱾ ᱟᱨ ᱡᱩᱫᱤ ᱟᱯᱮ ᱱᱚᱣᱟ ᱯᱨᱳᱢᱳ ᱠᱳᱰ ᱯᱮ ᱤᱭᱩᱡᱽ ᱮᱜᱼᱟ, ᱛᱚᱵᱮ ᱫᱚ ᱟᱯᱮᱭᱟᱜ ᱰᱤᱯᱚᱡᱤᱴ ᱮᱢᱟᱣᱩᱱᱴ ᱰᱚᱵᱚᱞᱚᱜ ᱛᱟᱯᱮᱭᱟ᱾ ᱟᱨ ᱡᱩᱫᱤ ᱟᱯᱮ ᱴᱨᱮᱰᱤᱝ ᱨᱮᱯᱮ ᱱᱟᱣᱟ ᱜᱮᱭᱟ, ᱛᱚᱵᱮ ᱫᱚ ᱰᱮᱥᱠᱨᱤᱯᱥᱚᱱ ᱨᱮ ᱮᱢ ᱟᱠᱟᱱ ᱞᱤᱝᱠ ᱨᱮ ᱠᱞᱤᱠ ᱛᱟᱵᱚᱱ ᱯᱮ ᱟᱨ 65,000 ᱨᱮᱱᱟᱜ ᱰᱮᱢᱳ ᱟᱠᱟᱣᱩᱱᱴ ᱠᱷᱚᱱ ᱦᱟᱛᱟᱣ ᱛᱟᱵᱚᱱ ᱯᱮ᱾ ᱟᱨ ᱴᱨᱮᱰᱤᱝ ᱡᱚᱠᱷᱚᱱ ᱟᱯᱮᱭᱟᱜ ᱯᱩᱭᱥᱟᱹ ᱨᱤᱥᱠ ᱦᱚᱸ ᱦᱩᱭ ᱫᱟᱲᱮᱭᱟᱜᱼᱟ᱾ ᱛᱚᱵᱮ ᱵᱤᱞᱚᱢ ᱫᱚ ᱪᱮᱫ ᱠᱷᱟᱹᱛᱤᱨ? ᱪᱟᱞᱟᱜ ᱛᱟᱵᱚᱱ ᱯᱮ, ᱰᱮᱥᱠᱨᱤᱯᱥᱚᱱ ᱨᱮ ᱞᱤᱝᱠ ᱢᱮᱱᱟᱜᱼᱟ, ᱵᱤᱱᱳᱢᱳ ᱟᱯ ᱰᱟᱣᱩᱱᱞᱳᱰ ᱛᱟᱵᱚᱱ ᱯᱮ ᱟᱨ ᱮᱛᱚᱦᱚᱵ ᱛᱟᱵᱚᱱ ᱯᱮ ᱟᱯᱮᱭᱟᱜ ᱤᱱᱠᱚᱢ᱾ ᱤᱧ ᱢᱟ ᱵᱤᱱᱳᱢᱤᱥᱴ ᱠᱟᱹᱱᱟᱹᱧ, ᱟᱨ ᱟᱯᱮ? ᱦᱮᱸ ᱛᱮᱭᱟ᱾ ᱦᱮᱸ᱾ ᱦᱮᱸ, ᱱᱮᱛᱟᱨ ᱫᱚ ᱫᱩᱞᱟᱹᱲ ᱫᱚ ᱚᱠᱟᱨᱮ ᱥᱟᱨᱮᱲᱚᱜ ᱠᱟᱱᱟ? ᱵᱩᱲᱦᱤ ᱪᱟᱵᱟᱭᱮᱱ ᱫᱚᱞᱟᱝ, ᱦᱟᱲᱟᱢ ᱪᱟᱵᱟᱭᱮᱱ ᱫᱚᱞᱟᱝ, ᱜᱚᱲᱚᱢ ᱜᱤᱫᱽᱨᱟᱹ ᱠᱚ ᱛᱟᱞᱟᱝ ᱫᱚ᱾ ᱜᱚᱲᱚᱢ ᱜᱤᱫᱽᱨᱟᱹ ᱠᱟᱛᱷᱟᱢ ᱞᱟᱹᱭ ᱠᱮᱜᱼᱟ᱾ ᱜᱚᱲᱚᱢ ᱜᱤᱫᱽᱨᱟᱹ ᱜᱮ ᱤᱧ ᱦᱚᱧ ᱯᱟᱱᱛᱮ ᱠᱟᱱ ᱛᱟᱦᱮᱸᱫ, ᱤᱧᱤᱡ ᱜᱚᱲᱚᱢ ᱜᱤᱫᱽᱨᱟᱹ, ᱵᱩᱡᱷᱟᱹᱣ᱾ ᱧᱮᱞ ᱠᱟᱫᱮᱭᱟᱢ ᱩᱱᱤ ᱟᱞᱮᱭᱤᱡ ᱠᱚᱲᱟ? ᱟᱯᱮᱭᱤᱡ ᱠᱚᱲᱟ? ᱦᱳᱭ᱾ ᱩᱱᱤ ᱧᱟᱢ ᱛᱮ ᱤᱧ ᱧᱟᱢᱮ ᱢᱟ᱾ ᱦᱮᱸ᱾ ᱠᱟᱴᱟ ᱠᱚᱧ ᱪᱷᱚᱴᱟ ᱠᱟᱜ ᱛᱟᱭᱟ ᱦᱟᱸᱜ᱾ ᱟᱪᱪᱷᱟ, ᱪᱮᱫ ᱠᱷᱟᱹᱛᱤᱨᱮᱢ ᱨᱟᱹᱜᱤᱭᱟᱭ ᱠᱟᱱᱟ ᱚᱱᱠᱟ ᱫᱚ ᱢᱟᱥᱮ? ᱪᱮᱫ ᱠᱷᱟᱹᱛᱤᱨᱤᱧ ᱨᱟᱹᱜᱤᱭᱟᱭ ᱠᱟᱱᱟ? ᱦᱮᱸ? ᱯᱮᱭᱟ, ᱦᱮᱸ᱾ ᱤᱧᱤᱡ ᱜᱚᱲᱚᱢ ᱠᱩᱲᱤ ᱠᱷᱚᱱ ᱜᱮ ᱜᱩᱨᱩᱨ ᱜᱩᱨᱩᱨᱚᱜ ᱠᱟᱱ ᱫᱚ᱾ ᱟᱪᱪᱷᱟ, ᱟᱪᱪᱷᱟ, ᱠᱟᱛᱷᱟᱴᱟᱜ ᱤᱧ ᱵᱩᱡᱷᱟᱹᱣ ᱠᱮᱜᱼᱟ᱾ ᱤᱧᱤᱡ ᱜᱚᱲᱚᱢ ᱠᱚᱲᱟ ᱫᱚ ᱟᱢᱤᱡ ᱜᱚᱲᱚᱢ ᱠᱩᱲᱤ ᱥᱟᱞᱟᱜ ᱮ ᱜᱩᱱᱩᱨ ᱜᱩᱱᱩᱨ᱾ ᱦᱳᱭ᱾ ᱟᱫᱚ ᱟᱞᱟᱝ ᱦᱚᱸᱞᱟᱝ ᱜᱩᱱᱩᱨ ᱜᱩᱱᱩᱨᱚᱜ ᱠᱟᱱ ᱛᱟᱦᱮᱸᱫ ᱫᱚ ᱯᱟᱹᱦᱤᱞ ᱢᱟ, ᱚᱱᱟ ᱛᱮᱜᱮ ᱛᱚᱭ ᱜᱩᱱᱩᱨ ᱜᱩᱱᱩᱨᱚᱜ ᱠᱟᱱ᱾ ᱦᱟᱯᱮᱧ ᱧᱮᱞ ᱞᱮᱜᱮ᱾ ᱮᱭ, ᱮᱭ ᱠᱚᱲᱟ᱾ ᱦᱮᱸ? ᱮ ᱵᱟᱹᱵᱩ, ᱚᱠᱟᱛᱮᱭᱟ? ᱦᱮᱸ? ᱚᱠᱟᱛᱮ? ᱚᱠᱟᱛᱮ ᱵᱟ? ᱦᱮᱸ? ᱚᱠᱟᱛᱮ? ᱟᱫᱚ ᱤᱧ ᱚᱱᱛᱮᱧ ᱥᱮᱱᱚᱜ ᱠᱟᱱᱟ᱾ ᱚᱱᱛᱮ ᱢᱟᱱᱮ ᱫᱚ ᱚᱠᱟᱛᱮ? ᱦᱮᱸ? ᱚᱱᱛᱮ ᱚᱠᱟᱛᱮ? ᱚᱱᱛᱮ ᱚᱱᱟ ᱵᱟᱹᱫᱽ ᱫᱷᱟᱨᱮ ᱥᱮᱱ᱾ ᱵᱟᱹᱫᱽ ᱫᱷᱟᱨᱮ ᱥᱮᱱ ᱛᱮ ᱟᱨ ᱚᱠᱟ ᱥᱮᱱ? ᱵᱟᱝᱟ, ᱵᱟᱹᱫᱽ ᱫᱷᱟᱨᱮ ᱥᱮᱱ᱾ ᱪᱤᱠᱟᱹᱧ ᱛᱮ? ᱪᱤᱠᱟᱹᱭᱮᱱᱟ? ᱦᱮᱸ? ᱜᱚᱲᱚᱢ ᱠᱩᱲᱤ ᱥᱟᱞᱟᱜ ᱞᱟᱝ ᱯᱟᱦᱟᱨ ᱯᱩᱦᱩᱨ ᱵᱟᱲᱟᱜᱼᱟ ᱢᱮᱛᱟᱢ ᱠᱟᱱᱟ᱾ ᱚᱱᱮ ᱩᱱ ᱡᱚᱠᱷᱚᱱ ᱤᱧ ᱠᱟᱹᱴᱤᱡ ᱤᱧ ᱨᱚᱯᱚᱲ ᱞᱮᱱᱛᱮ ᱤᱱᱟᱹᱜᱮ ᱫᱤᱱᱮᱢ ᱢᱤᱛᱟᱹᱧ ᱠᱟᱱᱟ᱾ ᱟᱢ ᱫᱚ ᱚᱠᱟ ᱞᱮᱠᱟᱱ ᱵᱩᱲᱦᱤ ᱠᱟᱱᱟᱢ ᱢᱟᱥᱮ? ᱵᱩᱰᱷᱤ? ᱦᱳᱭ᱾ ᱤᱧ ᱵᱩᱰᱷᱤ ᱢᱮᱛᱟᱹᱧ ᱠᱟᱱᱟ? ᱟᱫᱚ ᱪᱤᱞᱤ? ᱤᱧ ᱫᱚ ᱪᱮᱫ ᱟᱯᱮᱭᱤᱡ ᱵᱩᱰᱷᱤ ᱠᱟᱹᱱᱟᱹᱧ? ᱚ, ᱟᱞᱮᱭᱤᱡ ᱵᱩᱰᱷᱤ ᱵᱟᱝ ᱠᱟᱱ ᱫᱚᱢ, ᱵᱩᱰᱷᱤ ᱵᱟᱹᱧ ᱦᱚᱦᱚ ᱫᱟᱲᱮᱭᱟᱢᱟ᱾ ᱵᱟᱝᱟ᱾ ᱛᱚᱵᱮ ᱪᱮᱫ ᱤᱧ ᱦᱚᱦᱚᱣᱟᱢᱟ? ᱦᱮᱸ᱾ ᱠᱩᱲᱤ ᱛᱟᱱᱟᱜ ᱦᱚᱦᱚᱧ ᱢᱮ᱾ ᱠᱩᱲᱤ? ᱦᱳᱭ᱾ ᱠᱩᱲᱤ ᱫᱚ ᱵᱟᱹᱧ ᱦᱚᱦᱚᱣᱟᱢᱟ᱾ ᱠᱩᱲᱤ ᱦᱚᱸ᱾ ᱟᱪᱪᱷᱟ, ᱢᱤᱫᱴᱟᱝ ᱠᱟᱛᱷᱟ ᱞᱟᱹᱭ ᱢᱮᱥᱮ᱾ ᱩᱱᱤ ᱟᱯᱮᱭᱤᱡ, ᱩᱱᱤ ᱡᱮ ᱩᱱᱤ᱾ ᱟᱞᱮ ᱵᱟᱥᱚᱱᱛᱤ? ᱦᱳᱭ, ᱟᱯᱮ ᱵᱟᱥᱚᱱᱛᱤ ᱚᱠᱟᱭᱮᱱ ᱛᱮ? ᱚᱠᱟᱭᱮᱱᱟ ᱢᱮᱱ ᱫᱚ? ᱚᱠᱟᱭᱮᱱᱟ ᱢᱟᱱᱮ? ᱩᱱᱤ ᱴᱷᱮᱱ ᱫᱚ ᱪᱮᱫ ᱠᱟᱹᱢᱤ ᱛᱟᱢ ᱟᱢᱟᱜ ᱫᱚ? ᱛᱮᱦᱮᱧ ᱵᱟᱹᱧ ᱧᱮᱞ ᱠᱟᱫᱮᱭᱟ ᱥᱮ, ᱚᱱᱟ ᱠᱷᱟᱹᱛᱤᱨ ᱤᱧ ᱠᱩᱞᱤᱭᱮᱫ ᱢᱮᱭᱟ᱾ ᱩᱱᱤ ᱫᱚ ᱟᱞᱮ ᱚᱲᱟᱜ ᱥᱮᱱ ᱨᱮ ᱢᱮᱱᱟᱭᱟ᱾ ᱚᱲᱟᱜ ᱥᱮᱫ ᱨᱮ? ᱦᱳᱭ᱾ ᱚᱲᱟᱜ ᱥᱮᱫ ᱨᱮᱜᱮ ᱢᱮᱱᱟᱭᱟ? ᱦᱳᱭ᱾ ᱟᱢ ᱫᱚ ᱱᱚᱰᱮ ᱫᱚ ᱟᱲᱟᱜ ᱥᱤᱫ ᱮᱢ ᱦᱮᱡ ᱟᱠᱟᱱᱟ? ᱟᱲᱟᱜ ᱥᱤᱫ ᱤᱧ ᱦᱮᱡ ᱟᱠᱟᱱᱟ, ᱠᱟᱹᱡ ᱛᱟᱞᱟᱝ ᱤᱧ ᱥᱤᱫ ᱜᱚᱫ ᱠᱟᱜᱼᱟ, ᱟᱢᱤᱧ ᱧᱮᱞ ᱧᱟᱢ ᱠᱟᱜ ᱢᱮᱭᱟ᱾ ᱟᱨ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ? ᱚᱲᱟᱜ ᱨᱮ ᱵᱟᱝᱟ, ᱚᱠᱚᱭ ᱦᱚᱸ ᱵᱟᱹᱱᱩᱜ ᱠᱚᱣᱟ᱾ ᱵᱟᱹᱱᱩᱜ ᱠᱚᱣᱟ ᱵᱟ? ᱵᱟᱝ᱾ ᱦᱟᱲᱟᱢ ᱦᱚᱸ ᱩᱱᱤ ᱜᱤᱛᱤᱡ ᱨᱮᱜᱮ ᱢᱮᱱᱟᱭᱟ᱾ ᱚ ᱦᱚᱸ, ᱛᱚᱵᱮ ᱚᱲᱟᱜ ᱨᱮ ᱵᱟᱹᱱᱩᱜ ᱠᱚᱣᱟ ᱵᱟ? ᱦᱮᱸ᱾ ᱟᱹᱰᱤᱢ ᱨᱟᱹᱥᱠᱟᱹᱜ ᱠᱟᱱ ᱫᱚ᱾ ᱦᱮᱸ? ᱟᱹᱰᱤᱢ ᱨᱟᱹᱥᱠᱟᱹᱜ ᱠᱟᱱ ᱫᱚ᱾ ᱟᱹᱰᱤ ᱨᱟᱹᱥᱠᱟᱹᱜ ᱠᱟᱱᱟ, ᱵᱟᱹᱫᱽ ᱛᱮᱫᱚ ᱵᱟᱹᱧ ᱪᱟᱞᱟᱜᱼᱟ, ᱠᱟᱹᱴᱤᱡ ᱞᱟᱡ ᱦᱟᱹᱥᱩ ᱠᱤᱫᱤᱧᱟ᱾ ᱭᱟ, ᱱᱤᱛ ᱜᱮᱢ ᱪᱟᱞᱟᱜ ᱠᱟᱱ ᱠᱷᱟᱡ ᱫᱚ ᱰᱟᱹᱝᱨᱤ ᱞᱟᱜᱟ ᱥᱟᱠᱟᱛᱮ᱾ ᱵᱟᱝ, ᱤᱧ ᱨᱩᱣᱟᱹᱲᱟ, ᱞᱟᱡ ᱦᱟᱹᱥᱩ ᱠᱤᱫᱤᱧᱟ᱾ ᱨᱩᱣᱟᱹᱲᱟ ᱢᱟ᱾ ᱦᱳᱭ, ᱚᱲᱟᱜ ᱛᱮᱜᱮᱧ ᱨᱩᱣᱟᱹᱲᱟ᱾ ᱪᱮᱫ ᱮᱢ ᱞᱟᱸᱫᱟᱭᱮᱫ ᱛᱮ ᱚᱱᱠᱟ ᱫᱚ? ᱦᱮᱸ? ᱪᱮᱫ ᱮᱢ ᱞᱟᱸᱫᱟ? ᱮ ᱵᱟᱥᱚᱱᱛᱤ, ᱛᱤᱱᱟᱹᱜ ᱠᱚᱥᱴᱚ ᱛᱮ ᱟᱢ ᱥᱟᱞᱟᱜ ᱧᱮᱯᱮᱞᱚᱜ ᱤᱧ ᱦᱮᱡ ᱟᱠᱟᱱᱟ, ᱚᱱᱟ ᱫᱚᱢ ᱵᱟᱲᱟᱭᱟ ᱟᱢ ᱫᱚ? ᱛᱤᱱᱟᱹᱜ ᱠᱚᱥᱴᱚ ᱛᱮ? ᱛᱤᱱᱟᱹᱜ ᱠᱚᱥᱴᱚ ᱛᱮ? ᱟᱢ ᱢᱟ ᱛᱟᱲᱟᱢ ᱟᱛᱮᱢ ᱦᱮᱡ ᱮᱱ ᱫᱚ᱾ ᱛᱟᱲᱟᱢ ᱟᱛᱮ ᱤᱧ ᱦᱮᱡ ᱮᱱᱟ, ᱜᱚᱴᱟ ᱢᱟᱲᱟᱝ ᱤᱧ ᱯᱟᱸᱡᱟ ᱠᱮᱫ ᱢᱮᱭᱟ, ᱦᱮᱸ? ᱜᱚᱴᱟᱧ ᱯᱟᱸᱡᱟ ᱠᱮᱫ ᱢᱮᱭᱟ, ᱟᱵᱚ ᱦᱟᱱᱟ ᱜᱟᱰᱟ ᱜᱷᱟᱴᱤᱧ ᱪᱟᱞᱟᱣ ᱞᱮᱱᱟ, ᱚᱸᱰᱮ ᱵᱟᱹᱧ ᱧᱟᱢ ᱞᱮᱫ ᱢᱮᱭᱟ, ᱦᱮᱸ? ᱫᱚᱠᱟᱱ ᱥᱮᱱᱤᱧ ᱥᱮᱱ ᱮᱱᱟ, ᱚᱸᱰᱮ ᱵᱟᱹᱧ ᱧᱟᱢ ᱞᱮᱫ ᱢᱮᱭᱟ, ᱦᱮᱸ? ᱟᱯᱮ ᱚᱲᱟᱜ ᱢᱟ ᱴᱟᱹᱴᱤ ᱥᱤᱧ ᱟᱠᱟᱱᱟ ᱥᱮ? ᱦᱳᱭ᱾ ᱤᱧ ᱢᱟᱧ ᱵᱟᱲᱟᱭᱟ ᱵᱟᱹᱱᱩᱜ ᱠᱚᱣᱟ ᱚᱠᱚᱭ ᱦᱚᱸ ᱚᱱᱟ ᱵᱷᱤᱛᱤᱨ ᱨᱮᱢᱟ᱾ ᱟᱫᱚ ᱜᱚᱴᱟ ᱜᱤᱧ ᱯᱟᱱᱛᱮᱭᱮᱫ ᱢᱮᱭᱟ, ᱯᱟᱱᱛᱮᱭᱮᱫ ᱢᱮᱭᱟ, ᱴᱟᱴᱠᱟ ᱜᱮ ᱚᱱᱮ ᱡᱮ ᱟᱯᱮᱭᱟᱜ ᱜᱟᱹᱰᱭᱟᱹ ᱵᱟᱹᱱᱩᱜᱼᱟ? ᱦᱳᱭ᱾ ᱚᱸᱰᱮ ᱟᱯᱮ ᱵᱩᱰᱷᱤᱧ ᱧᱟᱢ ᱠᱮᱫᱮᱭᱟ᱾ ᱵᱟᱭ ᱨᱚᱦᱮᱫ ᱞᱮᱫ ᱢᱮᱭᱟ? ᱮ ᱵᱟᱯᱟ, ᱨᱚᱦᱮᱫ ᱫᱚ ᱪᱮᱫ ᱮ? ᱟᱯᱮ ᱦᱟᱲᱟᱢ ᱠᱷᱟᱱᱮ ᱨᱚᱦᱮᱫ ᱠᱮᱭᱟ᱾ ᱟᱯᱮ ᱵᱩᱰᱷᱤ ᱮᱱᱟᱭᱟ, ᱟᱫᱚᱭ ᱮᱜᱮᱨ ᱵᱟᱲᱟ ᱠᱤᱫᱤᱧᱟᱭ ᱵᱩᱡᱷᱟᱹᱣ᱾ ᱟᱫᱚ ᱚᱱᱠᱟ ᱫᱚ ᱵᱟᱭ ᱮᱜᱮᱨ ᱞᱤᱫᱤᱧᱟ᱾ ᱵᱮᱥ ᱵᱮᱥ ᱠᱟᱛᱷᱟ ᱢᱟᱲᱟᱝ ᱞᱤᱧ ᱨᱚᱯᱚᱲᱮᱱᱟ, ᱦᱮᱸ᱾ ᱤᱱᱟᱹ ᱯᱚᱨᱮ ᱴᱟᱴᱠᱟᱧ ᱠᱩᱞᱤ ᱠᱮᱫᱮᱭᱟ ᱟᱢᱟᱜ ᱵᱤᱥᱚᱭ᱾ ᱟᱯᱮ ᱵᱟᱥᱚᱱᱛᱤ ᱚᱠᱟᱭᱮᱱ ᱛᱮ? ᱛᱟᱨᱯᱚᱨ ᱪᱮᱫ ᱞᱟᱹᱭᱟᱫ ᱢᱮᱭᱟ? ᱟᱫᱚᱭ ᱞᱟᱹᱭᱟ ᱚᱲᱟᱜ ᱨᱮ ᱢᱮᱱᱟᱭᱟ᱾ ᱟᱫᱚ ᱴᱟᱴᱠᱟᱧ ᱞᱟᱹᱭ ᱠᱮᱜᱼᱟ, ᱤᱧ ᱫᱚ ᱞᱟᱡ ᱦᱟᱹᱥᱩᱧ ᱠᱟᱱᱟ, ᱨᱩᱣᱟᱹᱲᱟᱹᱧ, ᱤᱧ ᱫᱚ ᱮᱴᱟᱜ ᱥᱮᱱᱤᱧ ᱥᱮᱱᱚᱜ ᱠᱟᱱ ᱛᱟᱦᱮᱸᱫ, ᱚᱸᱰᱮ ᱠᱷᱚᱱᱤᱧ ᱫᱟᱹᱲ ᱠᱟᱜᱼᱟ, ᱱᱚᱝᱠᱟᱧ ᱫᱟᱹᱲ ᱠᱟᱜᱼᱟ᱾ ᱤᱱᱟᱹ ᱛᱟᱭᱚᱢ ᱢᱟ ᱚᱱᱮ ᱚᱲᱟᱜ ᱨᱮ ᱦᱟᱸᱜ ᱦᱚᱦᱚ ᱚᱰᱚᱠ ᱠᱟᱛᱮ ᱱᱚᱱᱛᱮᱧ ᱦᱚᱦᱚᱣᱟᱫ ᱢᱮ᱾ ᱮ ᱵᱟᱥᱚᱱᱛᱤ, ᱵᱟᱥᱚᱱᱛᱤ, ᱮ ᱦᱮ, ᱮ ᱦᱮ᱾ ᱟᱞᱮ ᱵᱩᱰᱷᱤ᱾ ᱟᱯᱮ ᱵᱩᱰᱷᱤ ᱢᱟ, ᱮ ᱦᱮ, ᱱᱚᱛᱮ ᱜᱮ ᱦᱤᱡᱩᱜ ᱠᱟᱱ ᱫᱚᱭ᱾ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ ᱢᱟᱥᱮ? ᱮᱛᱮᱱᱟ, ᱮᱛᱮᱱᱟ, ᱱᱩᱭ ᱡᱟᱞ ᱪᱟᱴᱟ ᱦᱮᱨᱮᱞ ᱫᱚ ᱱᱚᱰᱮ ᱤᱧᱤᱡ ᱜᱚᱲᱚᱢ ᱠᱩᱲᱤ ᱥᱟᱞᱟᱜ ᱯᱩᱥᱩᱨ ᱯᱩᱥᱩᱨᱚᱜ ᱠᱟᱱᱟ ᱵᱟ᱾ ᱟᱡ ᱦᱟᱲᱟᱢ ᱚᱠᱟ ᱞᱮᱠᱟᱱᱤᱡ ᱟᱠᱚ ᱦᱟᱲᱟᱢ, ᱤᱧᱮ ᱨᱤᱡᱷᱟᱹᱣ ᱞᱤᱫᱤᱧᱟ ᱯᱟᱹᱦᱤᱞ, ᱟᱡ ᱦᱚᱸ ᱱᱚᱝᱠᱟ ᱤᱧᱤᱡ ᱜᱚᱲᱚᱢ ᱠᱩᱲᱤ ᱥᱟᱞᱟᱜ ᱮ ᱫᱩᱞᱟᱹᱲᱮᱜᱼᱟ ᱱᱚᱰᱮ ᱵᱟ᱾ ᱦᱟᱯᱮ, ᱮᱢᱟ ᱦᱟᱵᱤᱱ ᱠᱟᱹᱱᱟᱹᱧ ᱦᱟᱸᱜ ᱟᱹᱵᱤᱱ ᱫᱚ, ᱚᱠᱟ ᱞᱮᱠᱟ ᱵᱤᱱ ᱵᱷᱟᱹᱵᱤ ᱠᱟᱹᱫᱤᱧ ᱛᱮ᱾ ᱤᱧ ᱫᱩᱧ ᱫᱟᱹᱲᱟ, ᱵᱟᱠᱷᱟᱡ ᱦᱟᱸᱜ ᱫᱟᱞ ᱜᱚᱡ ᱩᱛᱟᱹᱨᱤᱧᱟ ᱥᱮ? ᱦᱮᱸ? ᱜᱟᱯᱟ ᱞᱟᱝ ᱧᱮᱯᱮᱞᱟ, ᱦᱳᱭ, ᱜᱟᱯᱟ ᱞᱟᱝ ᱧᱮᱯᱮᱞᱟ, ᱦᱮᱸ? ᱱᱚᱛᱮ ᱜᱮ ᱦᱤᱡᱩᱜ ᱢᱮ᱾ ᱚᱠᱟᱛᱮᱢ ᱫᱟᱹᱲᱮᱜᱼᱟ? ᱚᱠᱟᱛᱮᱢ ᱫᱟᱹᱲᱮᱜᱼᱟ ᱟᱢ ᱵᱟᱹᱵᱩ ᱨᱮ? ᱮᱢᱟᱢ ᱠᱟᱱᱟ ᱞᱟᱝ ᱦᱟᱸᱜ᱾ ᱦᱮᱸ? ᱟᱨ ᱟᱢ ᱢᱟᱹᱭ ᱨᱮ ᱱᱚᱰᱮ ᱯᱟᱥᱟᱨ ᱯᱷᱩᱥᱟᱹᱨᱮᱢ ᱪᱷᱩᱴᱟᱹᱣ ᱟᱠᱟᱱᱟ ᱩᱱᱤ ᱠᱚᱲᱟ ᱥᱟᱞᱟᱜ ᱵᱟᱝ? ᱦᱮᱸ? ᱚᱠᱟ ᱞᱮᱠᱟᱢ ᱵᱷᱟᱹᱵᱤ ᱠᱟᱹᱫᱤᱧᱟ, ᱦᱮᱸ? ᱚᱠᱟ ᱞᱮᱠᱟᱢ ᱵᱷᱟᱹᱵᱤ ᱠᱟᱹᱫᱤᱧᱟ? ᱪᱚᱞᱚ ᱞᱚᱜᱚᱱ ᱚᱲᱟᱜ᱾ ᱟᱹᱰᱤ ᱡᱳᱨ ᱡᱩᱣᱟᱹᱱ ᱞᱚᱜ ᱠᱟᱱ ᱛᱟᱢᱟ, ᱫᱩᱞᱟᱹᱲ ᱥᱟᱨᱟᱲᱚᱜ ᱠᱟᱱ ᱛᱟᱢᱟ᱾ ᱵᱟᱢ ᱴᱷᱤᱠᱟᱹ ᱜᱚᱫ ᱟᱠᱟᱫᱤᱧᱟ ᱤᱧ ᱚᱠᱟ ᱞᱮᱠᱟᱱ ᱨᱟᱹᱜᱤ ᱜᱚᱲᱚᱢ ᱵᱩᱲᱦᱤ ᱠᱟᱹᱱᱟᱹᱧ᱾